ধিক্কার। ধিক, ধিক, ধিক্কার। মানতে হবে, মানতে হবে। মানতে হবে, মানতে হবে। ᱫᱤᱥᱚᱢ ᱟᱹᱫᱤᱵᱟᱹᱥᱤ ᱜᱟᱶᱛᱟᱭ ᱮᱛᱚᱦᱚᱵ ᱟᱠᱟᱫ ᱞᱟᱹᱲᱦᱟᱹᱭ ᱫᱚ ᱮᱠᱷᱮᱱ ᱫᱤᱥᱚᱢ ᱟᱹᱫᱤᱵᱟᱹᱥᱤ ᱜᱟᱶᱛᱟ ᱞᱟᱹᱲᱦᱟᱹᱭ ᱫᱚ ᱵᱟᱝ ᱠᱟᱱᱟ᱾ ᱱᱚᱣᱟ ᱞᱟᱹᱲᱦᱟᱹᱭ ᱫᱚ ᱜᱚᱴᱟ ᱫᱤᱥᱚᱢ ᱨᱮᱱ ᱥᱟᱱᱛᱟᱲ ᱟᱹᱫᱤᱵᱟᱹᱥᱤ ᱠᱚᱣᱟᱜ ᱞᱟᱹᱲᱦᱟᱹᱭ ᱠᱟᱱᱟ᱾ ᱥᱟᱱᱛᱟᱲ ᱟᱹᱫᱤᱵᱟᱹᱥᱤ ᱠᱚᱣᱟᱜ ᱥᱮᱱᱴᱤᱢᱮᱱᱴ ᱨᱮᱱᱟᱜ ᱞᱟᱹᱲᱦᱟᱹᱭ ᱠᱟᱱᱟ᱾ ᱥᱟᱱᱟᱢ ᱥᱟᱱᱛᱟᱲ ᱟᱹᱫᱤᱵᱟᱹᱥᱤ ᱠᱚᱣᱟᱜ ᱟᱵᱮᱜ ᱥᱮ ᱡᱤᱛᱠᱟᱹᱨ ᱵᱟᱝ ᱡᱤᱛᱠᱟᱹᱨ ᱨᱮᱱᱟᱜ ᱞᱟᱹᱲᱦᱟᱹᱭ ᱠᱟᱱᱟ᱾ ᱚᱱᱟᱛᱮ ᱥᱟᱱᱟᱢ ᱥᱟᱱᱛᱟᱲ ᱟᱹᱫᱤᱵᱟᱹᱥᱤ ᱠᱚᱴᱷᱮᱱ ᱥᱩᱨ ᱥᱟᱺᱜᱤᱧ ᱠᱷᱚᱱ ᱜᱚᱲᱚ ᱮᱢ ᱨᱮᱱᱟᱜ ᱮ ᱱᱮᱦᱚᱨ ᱠᱮᱫᱟ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱩᱨᱩᱞᱤᱭᱟᱹ ᱡᱮᱞᱟ ᱨᱮᱱ ᱥᱩᱥᱟᱹᱨᱤᱭᱟᱹ ᱢᱟᱱᱚᱛᱟᱱ ᱨᱟᱡᱮᱱ ᱴᱩᱰᱩ ᱜᱚᱢᱠᱮ᱾ ᱫᱮᱞᱟ ᱮᱱᱠᱷᱟᱱ ᱨᱟᱡᱮᱱ ᱴᱩᱰᱩ ᱜᱚᱢᱠᱮ ᱫᱤᱥᱚᱢ ᱦᱚᱲ ᱠᱚ ᱥᱟᱢᱟᱝ ᱨᱮ ᱪᱮᱫ ᱮ ᱞᱟᱹᱭ ᱠᱮᱫᱟ, ᱚᱱᱟ ᱫᱚ ᱢᱟᱱᱚᱛᱟᱱ ᱨᱟᱡᱮᱱ ᱴᱩᱰᱩ ᱜᱚᱢᱠᱮᱭᱟᱜ ᱢᱚᱪᱟ ᱠᱷᱚᱱ ᱜᱮ ᱱᱤᱛ ᱫᱚᱵᱚᱱ ᱟᱸᱡᱚᱢ ᱞᱮᱜᱮ᱾ ᱟᱵᱚ ᱵᱤᱵᱷᱤᱱᱱᱚ ᱜᱚᱱᱚ ᱥᱚᱝᱜᱚᱴᱷᱚᱱ ᱨᱮᱱ ᱢᱤᱫ ᱵᱟᱨ ᱦᱚᱲ ᱪᱷᱟᱲᱟ ᱚᱠᱚᱭ ᱵᱟᱠᱚ ᱯᱷᱳᱱ ᱠᱟᱣᱫᱤᱧᱟ, ᱩᱱᱟᱹᱜ ᱜᱷᱟᱹᱲᱤᱡ ᱵᱟᱠᱚ ᱜᱟᱞᱢᱟᱨᱟᱣ ᱠᱟᱫᱟ ᱡᱮ, "ᱫᱟᱫᱟ, ᱟᱢᱮᱢ ᱪᱟᱞᱟᱣ ᱞᱮᱱ ᱛᱟᱵᱚᱱᱟ, ᱪᱮᱫ ᱯᱚᱨᱤᱥᱛᱷᱤᱛᱤ ᱱᱤᱛᱚᱜ, ᱞᱟᱹᱲᱦᱟᱹᱭ ᱛᱤᱱᱟᱹᱜ ᱥᱟᱺᱜᱤᱧ ᱞᱟᱦᱟᱜ ᱠᱟᱱᱟ?" ᱱᱚᱜᱼᱚᱭ ᱡᱮ ᱱᱚᱜᱼᱚ ᱱᱚᱣᱟ ᱠᱩᱞᱤ ᱡᱮ ᱟᱵᱚᱣᱟᱜ ᱠᱩᱞᱤ ᱠᱩᱯᱩᱞᱤ ᱨᱮᱱᱟᱜ ᱡᱮ ᱟᱹᱰᱤ ᱞᱟᱹᱠᱛᱤ, ᱱᱚᱜᱼᱚ ᱱᱚᱣᱟ ᱨᱮ ᱚᱠᱟ ᱴᱷᱮᱱ ᱠᱷᱟᱸᱜᱚᱴ ᱧᱮᱞᱚᱜ ᱠᱟᱱ ᱛᱟᱵᱚᱱᱟ᱾ ᱚᱱᱟᱛᱮ ᱱᱚᱣᱟ ᱢᱚᱧᱪᱚ ᱠᱷᱚᱱᱟᱜ ᱜᱮ ᱤᱧᱟᱹᱜ ᱟᱨᱫᱟᱥ ᱡᱮ ᱚᱠᱟᱴᱟᱜ ᱞᱟᱹᱲᱦᱟᱹᱭ ᱜᱮ ᱠᱟᱹᱴᱤᱡ ᱢᱮᱫ ᱛᱮ ᱟᱞᱚᱵᱚᱱ ᱧᱮᱞ ᱢᱟ᱾ ᱯᱨᱚᱛᱛᱮᱠᱴᱟ ᱞᱟᱹᱲᱦᱟᱹᱭ ᱤᱧᱟᱹᱜ ᱞᱟᱹᱲᱦᱟᱹᱭ ᱠᱟᱱᱟ, ᱟᱢᱟᱜ ᱞᱟᱹᱲᱦᱟᱹᱭ ᱠᱟᱱᱟ, ᱥᱟᱱᱟᱢ ᱦᱚᱲᱟᱜ ᱞᱟᱹᱲᱦᱟᱹᱭ ᱠᱟᱱᱟ᱾ ᱱᱚᱣᱟ ᱩᱭᱦᱟᱹᱨ ᱠᱟᱛᱮ ᱡᱩᱫᱤ ᱟᱵᱚ ᱵᱚᱱ ᱞᱟᱦᱟ ᱫᱟᱲᱮᱭᱟᱜᱼᱟ, ᱛᱚᱵᱮ ᱠᱷᱟᱱ ᱜᱮ ᱫᱟᱨᱟᱭ ᱠᱟᱱ ᱫᱤᱱ ᱨᱮ ᱟᱵᱚ ᱠᱤᱱᱛᱩ ᱟᱵᱚᱣᱟᱜ ᱡᱟᱦᱟᱸ ᱚᱫᱷᱤᱠᱟᱨ ᱯᱨᱚᱛᱤᱥᱴᱷᱟ ᱨᱮᱱᱟᱜ ᱟᱱᱫᱳᱞᱚᱱ ᱠᱟᱛᱷᱟ ᱵᱟᱨ ᱵᱟᱨ ᱵᱚᱱ ᱢᱮᱱᱟ, ᱡᱚᱞ ᱡᱚᱝᱜᱚᱞ ᱡᱚᱢᱤᱱ ᱨᱮᱱᱟᱜ ᱚᱫᱷᱤᱠᱟᱨ ᱦᱩᱭᱩᱜ, ᱚᱞᱚᱜ ᱯᱟᱲᱦᱟᱣ ᱨᱮᱱᱟᱜ ᱦᱩᱭᱩᱜ, ᱥᱟᱝᱥᱠᱨᱤᱛᱤᱠ ᱟᱱᱫᱳᱞᱚᱱ ᱦᱩᱭᱩᱜ, ᱛᱚᱵᱮ ᱠᱷᱟᱱ ᱜᱮ ᱟᱵᱚ ᱵᱚᱱ ᱡᱤᱛᱠᱟᱹᱨ ᱫᱟᱲᱮᱭᱟᱜᱼᱟ᱾ ᱟᱨ ᱵᱟᱝᱠᱷᱟᱱ ᱱᱩᱠᱩ ᱟᱵᱚ ᱠᱚ ᱞᱚᱠᱠᱷᱚᱭᱮᱫ ᱵᱚᱱᱟ᱾ ᱟᱵᱚ ᱯᱟᱥᱮ ᱯᱟᱥᱮ ᱨᱮ ᱡᱟᱦᱟᱸᱭ ᱠᱚ ᱢᱮᱱᱟᱜ ᱠᱚᱣᱟ, ᱛᱮᱦᱮᱧ ᱟᱵᱚ ᱡᱟᱦᱟᱸᱭ ᱡᱟᱦᱟᱸᱭ ᱠᱷᱟᱹᱛᱤᱨ ᱟᱵᱚᱣᱟᱜ ᱱᱚᱣᱟ ᱠᱚᱞᱮᱡᱽ ᱨᱮ ᱱᱤᱛ ᱫᱷᱟᱹᱵᱤᱡ ᱛᱮ 6 ᱫᱤᱱ ᱟᱵᱚ ᱫᱩᱲᱩᱵ ᱦᱩᱭ ᱟᱠᱟᱱ ᱛᱟᱵᱚᱱᱟ, ᱡᱟᱦᱟᱸᱭ ᱦᱚᱛᱮᱡ ᱛᱮ ᱩᱱᱠᱩ ᱠᱤᱱᱛᱩ ᱟᱵᱚ ᱠᱚ ᱣᱟᱪ ᱮᱫ ᱵᱚᱱᱟ᱾ ᱵᱤᱵᱷᱤᱱᱱᱚ ᱢᱤᱰᱤᱭᱟ ᱨᱮᱱ ᱦᱚᱲ ᱟᱵᱚ ᱠᱚ ᱣᱟᱪ ᱮᱫ ᱵᱚᱱᱟ, ᱵᱤᱵᱷᱤᱱᱱᱚ ᱥᱚᱝᱜᱚᱴᱷᱚᱱ ᱨᱮᱱ, ᱵᱤᱵᱷᱤᱱᱱᱚ ᱨᱟᱡᱽᱱᱳᱭᱛᱤᱠ ᱫᱚᱞ ᱨᱮᱱ ᱟᱵᱚ ᱦᱚᱲ ᱠᱚ ᱣᱟᱪ ᱮᱫ ᱵᱚᱱᱟ᱾ ᱱᱩᱠᱩ ᱠᱚ ᱧᱮᱞᱮᱫ ᱵᱚᱱᱟ, ᱮᱠᱪᱩᱭᱮᱞᱤ ᱱᱩᱠᱩ ᱛᱤᱱᱟᱹᱜ ᱜᱟᱱ ᱱᱩᱠᱩᱣᱟᱜ ᱨᱮᱧᱡᱽ, ᱛᱤᱱᱟᱹᱜ ᱵᱟᱹᱲᱛᱤᱭᱟ, ᱮᱠᱪᱩᱭᱮᱞᱤ ᱱᱩᱠᱩ ᱪᱮᱫ ᱠᱚ ᱪᱤᱠᱟ ᱞᱟᱹᱜᱤᱫᱚᱜ ᱠᱟᱱᱟ, ᱩᱱᱠᱩ ᱠᱚ ᱧᱮᱞᱮᱫ ᱵᱚᱱᱟ᱾ ᱟᱵᱚ ᱛᱟᱞᱟᱨᱮ ᱡᱩᱫᱤ ᱚᱱᱠᱟᱱᱟᱜ ᱢᱤᱫᱴᱟᱝ ᱵᱟᱹᱲᱤᱡ ᱫᱤᱠ ᱠᱚ ᱧᱮᱞᱟ, ᱩᱱᱠᱩ ᱠᱤᱱᱛᱩ ᱟᱵᱟᱨ ᱢᱟᱱᱮ ᱩᱱᱠᱩ ᱡᱟᱦᱟᱸ ᱠᱩᱠᱢᱩ ᱠᱚ ᱧᱮᱞ ᱮᱫᱟ, ᱱᱚᱰᱮ ᱫᱚ ᱵᱟᱝᱞᱮ ᱦᱩᱭ ᱦᱚᱪᱚᱣᱟᱜᱼᱟ ᱠᱳᱱᱳ ᱯᱨᱚᱠᱟᱨ ᱛᱮᱜᱮ ᱟᱨ ᱪᱮᱫ᱾ ᱮᱵᱚᱝ ᱦᱩᱭᱩᱜ ᱠᱷᱟᱡ ᱟᱞᱮ ᱡᱮ ᱦᱤᱞᱳᱜ ᱞᱮ ᱢᱮᱱᱟ, ᱮᱱ ᱦᱤᱞᱳᱜ ᱠᱷᱚᱱ ᱦᱩᱭᱩᱜᱼᱟ᱾ ᱡᱟᱦᱟᱸᱭ ᱱᱚᱣᱟ ᱠᱩᱠᱢᱩ ᱠᱚ ᱧᱮᱞ ᱮᱫᱟ, ᱱᱩᱠᱩ ᱠᱤᱱᱛᱩ ᱟᱵᱚ ᱠᱚ ᱣᱟᱪ ᱮᱫ ᱵᱚᱱᱟ᱾ ᱛᱚ ᱣᱟᱪ ᱣᱟᱪ ᱠᱟᱛᱮ ᱱᱤᱱᱟᱹᱜ ᱜᱟᱱ ᱫᱚᱠᱚ ᱵᱩᱡᱽ ᱮᱫᱟ ᱡᱮ ᱱᱩᱠᱩ ᱫᱚ ᱟᱫᱚ ᱵᱟᱠᱚ ᱟᱲᱟᱜᱟ, ᱱᱚᱣᱟ ᱦᱚᱸᱠᱚ ᱵᱩᱡᱽ ᱴᱷᱤᱠ ᱠᱟᱫᱟ᱾ ᱱᱚᱣᱟ ᱦᱚᱸᱠᱚ ᱵᱩᱡᱽ ᱴᱷᱤᱠ ᱠᱟᱫᱟ ᱡᱮ ᱱᱩᱠᱩ ᱫᱤᱥᱚᱢ ᱟᱹᱫᱤᱵᱟᱹᱥᱤ ᱜᱟᱶᱛᱟ ᱱᱩᱠᱩ ᱟᱬᱜᱚ ᱠᱟᱱᱟ, ᱟᱫᱚ ᱱᱩᱠᱩ ᱵᱟᱠᱚ ᱟᱲᱟᱜᱟ ᱟᱨ ᱪᱮᱫ᱾ ᱚᱞᱨᱮᱰᱤ ᱠᱚ ᱵᱩᱡᱽ ᱠᱟᱫᱟ᱾ ᱠᱟᱡᱮᱭ ᱣᱟᱪ ᱦᱚᱪᱚᱣᱟᱱ ᱠᱚ, ᱢᱮᱱᱠᱷᱟᱱ ᱱᱚᱝᱠᱟᱱᱟᱜ ᱯᱚᱨᱤᱵᱮᱥ ᱟᱞᱚ ᱛᱳᱭᱨᱤᱜ ᱢᱟ ᱟᱨ ᱪᱮᱫ᱾ ᱟᱵᱚ ᱥᱮᱱ ᱠᱷᱚᱱ ᱡᱟᱦᱟᱸ ᱩᱱᱠᱩ ᱢᱤᱫᱴᱟᱝ ᱱᱮᱜᱮᱴᱤᱵᱷ ᱨᱤᱯᱳᱨᱴ ᱟᱞᱚ ᱪᱟᱞᱟᱜ ᱢᱟ ᱟᱨ ᱪᱮᱫ᱾ ᱱᱚᱣᱟ ᱥᱮᱱ ᱟᱵᱚ ᱠᱤᱱᱛᱩ ᱥᱟᱵᱫᱷᱟᱱ ᱦᱩᱭᱩᱜ ᱛᱟᱵᱚᱱᱟ᱾ ᱟᱨ ᱱᱚᱣᱟ ᱮᱞᱟᱠᱟ ᱨᱮ ᱡᱟᱦᱟᱸᱭ ᱠᱚ ᱜᱟᱶᱛᱟ ᱠᱚ ᱢᱮᱱᱟᱜ ᱵᱚᱱᱟ, ᱥᱮ ᱢᱟᱱᱮ ᱜᱚᱴᱟ ᱵᱮᱝᱜᱚᱞ ᱨᱮ, ᱚᱱᱛᱚᱛᱚ ᱜᱚᱲᱚ ᱡᱩᱫᱤ ᱵᱟᱯᱮ ᱜᱚᱲᱚᱜ ᱠᱟᱱ ᱛᱟᱵᱚᱱᱟ, ᱱᱮᱜᱮᱴᱤᱵᱷ ᱠᱟᱛᱷᱟ ᱟᱞᱚᱯᱮ ᱢᱮᱱ ᱛᱟᱵᱚᱱᱟ᱾ ᱱᱚᱣᱟ ᱞᱟᱹᱲᱦᱟᱹᱭ ᱨᱮ ᱱᱮᱜᱮᱴᱤᱵᱷ ᱟᱞᱚᱯᱮ ᱢᱮᱱ ᱛᱟᱵᱚᱱᱟ ᱟᱨ ᱪᱮᱫ᱾ ᱦᱩᱭ ᱫᱟᱲᱮᱭᱟᱜᱼᱟ ᱱᱚᱣᱟ ᱚᱠᱟᱨᱮ ᱟᱥᱟᱱᱥᱳᱞ ᱟᱹᱰᱤ ᱥᱟᱺᱜᱤᱧ, ᱱᱚᱰᱮ ᱪᱟᱞᱟᱣ ᱥᱚᱢᱵᱷᱚᱵ ᱵᱟᱝ ᱠᱟᱱᱟ, ᱨᱟᱱᱤᱜᱚᱸᱡᱽ ᱮᱞᱟᱠᱟ ᱨᱮ, ᱚᱱᱟᱛᱮ ᱵᱟᱞᱮ ᱪᱟᱞᱟᱣ ᱫᱟᱲᱮᱭᱟᱜ ᱠᱟᱱᱟ᱾ ᱚᱱᱛᱚᱛᱚ ᱱᱮᱜᱮᱴᱤᱵᱷ ᱠᱟᱛᱷᱟ ᱡᱮᱱᱚ ᱟᱞᱚ ᱨᱚᱲᱚᱜ ᱢᱟ ᱱᱚᱣᱟ ᱞᱟᱹᱲᱦᱟᱹᱭ ᱵᱟᱠᱷᱨᱟ ᱛᱮ᱾ ᱛᱟᱦᱚᱞᱮ ᱠᱷᱟᱱ ᱟᱵᱚ ᱵᱚᱱ ᱡᱤᱛᱠᱟᱹᱨᱚᱜᱼᱟ᱾ ᱱᱤᱱᱟᱹᱜ ᱜᱟᱱ ᱠᱟᱛᱷᱟ ᱢᱮᱱ, ᱱᱤᱭᱟᱹ ᱠᱟᱛᱷᱟ ᱮᱠᱫᱚᱢ ᱡᱳᱨ ᱠᱟᱛᱮ ᱢᱮᱱ ᱜᱟᱱᱚᱜᱼᱟ᱾ ᱪᱤᱱᱛᱟᱹ ᱨᱮᱱᱟᱜ ᱪᱮᱫ ᱜᱮ ᱵᱟᱹᱱᱩᱜᱼᱟ᱾ ᱟᱯᱮ ᱠᱚ ᱥᱟᱱᱟᱢ ᱢᱩᱪᱟᱹᱫ ᱫᱷᱟᱣ ᱞᱮᱠᱟ ᱟᱨ ᱢᱤᱫ ᱫᱷᱟᱣ ᱤᱧ ᱥᱟᱨᱦᱟᱣᱮᱫ ᱯᱮᱭᱟ ᱡᱮ ᱱᱚᱣᱟ ᱞᱟᱹᱲᱦᱟᱹᱭ ᱡᱟᱦᱟᱸ ᱛᱤᱱ ᱫᱤᱱ, ᱮᱱ ᱦᱤᱞᱳᱜ ᱦᱚᱸᱧ ᱢᱮᱱ ᱦᱚᱴᱚ ᱠᱟᱫᱟ, ᱡᱟᱦᱟᱸ ᱛᱤᱱ ᱫᱤᱱ ᱱᱚᱣᱟ ᱞᱟᱹᱲᱦᱟᱹᱭ ᱟᱵᱚᱣᱟᱜ ᱪᱟᱹᱞᱩᱜᱼᱟ, ᱡᱟᱦᱟᱸ ᱛᱤᱱ ᱫᱤᱱ ᱱᱚᱣᱟ ᱚᱱᱚᱥᱚᱱ ᱢᱚᱧᱪᱚ ᱪᱟᱹᱞᱩᱜ ᱛᱟᱵᱚᱱᱟ, ᱱᱚᱣᱟ ᱯᱨᱚᱛᱛᱮᱠ ᱫᱤᱱ ᱦᱤᱡᱩᱜ ᱨᱮᱱᱟᱜ ᱤᱧ ᱪᱮᱥᱴᱟᱭᱟ, ᱯᱨᱚᱛᱛᱮᱠ ᱫᱤᱱ ᱦᱤᱡᱩᱜ ᱨᱮᱱᱟᱜ ᱪᱮᱥᱴᱟᱭᱟ᱾ ᱦᱚᱭᱛᱳ ᱥᱚᱢᱵᱷᱚᱵ ᱵᱟᱝ ᱦᱩᱭᱩᱜᱼᱟ, ᱵᱤᱵᱷᱤᱱᱱᱚ ᱥᱚᱝᱜᱚᱴᱷᱚᱱ ᱨᱮᱱᱟᱜ ᱵᱤᱵᱷᱤᱱᱱᱚ ᱠᱟᱹᱢᱤ ᱨᱮ ᱦᱟᱱᱛᱮ ᱱᱟᱛᱮ ᱪᱟᱞᱟᱜ ᱦᱩᱭᱩᱜᱼᱟ, ᱢᱮᱱᱠᱷᱟᱱ ᱦᱤᱡᱩᱜ ᱨᱮᱱᱟᱜ ᱤᱧ ᱪᱮᱥᱴᱟᱭᱟ᱾ ᱢᱩᱪᱟᱹᱫ ᱫᱷᱟᱹᱵᱤᱡ ᱱᱚᱣᱟ ᱞᱟᱹᱲᱦᱟᱹᱭ ᱨᱮ ᱟᱯᱮ ᱜᱚᱲᱚ ᱜᱚᱯᱚᱲᱚ ᱨᱮ ᱤᱧ ᱢᱤᱱᱟᱹᱧᱟ᱾ ᱡᱟᱦᱟᱸ ᱛᱤᱱ ᱫᱤᱱ ᱵᱟᱵᱚᱱ ᱡᱤᱛᱠᱟᱹᱨᱚᱜ ᱠᱟᱱᱟ, ᱩᱱ ᱫᱤᱱ ᱤᱧᱤᱧ ᱛᱟᱦᱮᱱ ᱛᱟᱵᱚᱱᱟ᱾ ᱱᱚᱣᱟ ᱠᱟᱛᱷᱟ ᱢᱮᱱ ᱠᱟᱛᱮ ᱱᱤᱭᱟᱹ ᱠᱷᱟᱴᱚ ᱢᱟᱪᱷᱟ ᱜᱟᱞᱢᱟᱨᱟᱣ ᱱᱚᱰᱮᱧ ᱢᱩᱪᱟᱹᱫ ᱛᱟᱢᱟ᱾ ᱥᱟᱱᱟᱢ ᱠᱚ ᱟᱨ ᱢᱤᱫ ᱫᱷᱟᱣ ᱦᱩᱞᱥᱟᱹᱭ ᱩᱞᱜᱩᱞᱟᱹᱱ ᱥᱟᱨᱦᱟᱣ ᱟᱨ ᱡᱚᱦᱟᱨ᱾